ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ ᱥᱟᱹᱜᱩᱱ ᱫᱟᱨᱟᱢᱮᱫ ᱯᱮᱭᱟᱹᱧ᱾ ᱚᱠᱟ ᱞᱮᱠᱟ ᱢᱮᱱᱟᱜ ᱯᱮᱭᱟ? ᱤᱧ ᱫᱚ ᱟᱹᱰᱤ ᱢᱚᱡᱽ ᱨᱮᱜᱮ ᱢᱮᱱᱟᱜ ᱟᱠᱟᱫᱤᱧᱟ᱾ ᱟᱥᱟᱜ ᱠᱟᱹᱱᱟᱹᱧ ᱟᱯᱮ ᱠᱚᱦᱚᱸ ᱥᱟᱱᱟᱢ ᱦᱚᱲ ᱢᱚᱡᱽ ᱨᱮᱜᱮ ᱯᱮ ᱛᱟᱦᱮᱸ ᱠᱚᱜᱼᱟ ᱯᱮ᱾ ᱛᱮᱦᱮᱧ ᱫᱚ ᱯᱷᱟᱭᱱᱟᱞᱤ ᱥᱮᱱᱴᱚᱨ ᱨᱮᱱᱟᱜ ᱠᱟᱹᱢᱤ ᱫᱮᱠᱷᱟᱣ ᱦᱩᱭᱩᱜᱼᱟ᱾ ᱟᱨ ᱤᱧ ᱫᱚ ᱱᱚᱰᱮ ᱦᱮᱡ ᱥᱚᱝ ᱛᱟᱨᱟ ᱜᱮ ᱩᱱᱤ ᱢᱤᱫᱴᱟᱝ ᱦᱤᱞᱤ ᱦᱚᱲᱟᱜ ᱥᱟᱨᱴ ᱥᱤᱞᱟᱹᱭ ᱦᱩᱭᱩᱜ ᱠᱟᱱᱟ, ᱟᱡ ᱡᱟᱢᱟᱭ ᱵᱟᱠᱷᱨᱟ ᱥᱟᱨᱴ ᱥᱤᱞᱟᱹᱭ ᱦᱩᱭᱩᱜ ᱠᱟᱱᱟ᱾ ᱟᱫᱚ ᱦᱚᱞᱟ ᱨᱮ ᱠᱤᱪᱷᱩ ᱜᱟᱱ ᱫᱚ ᱚᱱᱟ ᱠᱟᱹᱢᱤ ᱫᱚᱧ ᱪᱟᱵᱟ ᱟᱠᱟᱫᱼᱟ᱾ ᱛᱮᱦᱮᱧ ᱫᱚ ᱛᱟᱦᱮᱸ ᱠᱟᱱᱟ ᱠᱚᱞᱚᱨ ᱞᱟᱜᱟᱣ, ᱟᱨ ᱚᱱᱟ ᱠᱚᱞᱚᱨ ᱵᱟᱠᱷᱨᱟ ᱛᱮᱜᱮ ᱤᱧ ᱛᱮᱦᱮᱧ ᱡᱩᱛ ᱮᱜ ᱟᱹᱧ᱾ ᱥᱟᱹᱨᱤᱜᱮ ᱜᱟᱛᱮ ᱠᱚ, ᱥᱟᱨᱴ ᱥᱤᱞᱟᱹᱭ ᱨᱮᱫᱚ ᱠᱚᱞᱚᱨ ᱠᱟᱹᱢᱤ ᱜᱮ ᱟᱹᱰᱤ ᱜᱟᱱ ᱠᱚᱥᱴᱚᱧ ᱵᱩᱡᱷᱟᱹᱣᱟ ᱤᱧ ᱫᱚ, ᱟᱨ ᱠᱟᱯ ᱟᱨ ᱥᱞᱤᱯ ᱞᱟᱜᱟᱣ, ᱤᱱᱟᱹ ᱠᱟᱹᱢᱤ ᱜᱮ ᱟᱹᱰᱤ ᱠᱚᱥᱴᱚ ᱵᱩᱡᱷᱟᱹᱜᱼᱟ᱾ ᱦᱮᱸ, ᱚᱠᱚᱭ ᱠᱚᱫᱚ ᱜᱟᱱ ᱠᱟᱜᱼᱟ ᱠᱚ, ᱩᱱᱠᱩ ᱞᱟᱹᱜᱤᱫ ᱠᱚᱫᱚ ᱟᱹᱰᱤ ᱟᱥᱟᱱ ᱜᱮ᱾ ᱛᱚ ᱟᱨ ᱚᱠᱚᱭ ᱠᱚ ᱵᱟᱢ ᱜᱟᱱ ᱫᱟᱲᱮᱭᱟᱜᱼᱟ ᱥᱮ, ᱤᱱᱟᱹ ᱞᱟᱹᱜᱤᱫ ᱫᱚ ᱟᱹᱰᱤ ᱠᱚᱥᱴᱚ ᱜᱮ ᱵᱩᱡᱷᱟᱹᱜᱼᱟ᱾ ᱛᱚ ᱜᱟᱱ ᱤᱫᱤ ᱞᱮᱠᱷᱟᱱ ᱫᱚ ᱟᱹᱰᱤ ᱟᱥᱟᱱ ᱜᱮ ᱵᱩᱡᱷᱟᱹᱜᱼᱟ᱾ ᱟᱫᱚ ᱤᱧ ᱫᱚ 50-50ᱧ ᱜᱟᱱ ᱜᱚᱫ ᱟᱠᱟᱫᱼᱟ᱾ ᱛᱚ ᱚᱱᱠᱟ ᱞᱟᱜᱟᱣ ᱦᱩᱭᱩᱜ ᱠᱟᱱ ᱜᱮᱭᱟ᱾ ᱟᱨ ᱱᱤᱛᱚᱜ ᱤᱧ ᱧᱮᱞᱮᱫ ᱟᱹᱧ, ᱢᱟᱱᱮ ᱯᱷᱤᱭᱩᱡᱤᱧ ᱪᱤᱯᱠᱟᱹᱣ ᱟᱠᱟᱫᱼᱟ, ᱚᱠᱟ ᱯᱟᱥᱴᱟ ᱠᱚᱯᱲᱟ ᱨᱤᱧ ᱪᱤᱯᱠᱟᱹᱣ ᱟᱠᱟᱫᱼᱟ, ᱚᱱᱟ ᱤᱧ ᱧᱮᱞᱮᱫ ᱟᱹᱧ ᱚᱸᱰᱮ᱾ ᱚᱱᱟ ᱚᱱᱩᱥᱟᱨ ᱨᱮ ᱱᱟᱦᱟᱜ ᱚᱱᱟ ᱞᱟᱛᱟᱨᱟᱜ ᱚᱱᱟ ᱡᱟᱦᱟᱸ ᱡᱚ ᱠᱚ ᱢᱮᱛᱟᱜ ᱠᱚ ᱠᱚᱞᱚᱨ ᱥᱴᱟᱱᱰ, ᱚᱱᱟ ᱞᱟᱜᱟᱣ ᱠᱟᱛᱮ ᱱᱟᱦᱟᱜ ᱥᱤᱞᱟᱹᱭ ᱦᱩᱭᱟᱹᱧᱟ᱾ ᱟᱫᱚ ᱚᱱᱟᱜᱮ ᱤᱧ ᱫᱚ ᱟᱹᱰᱤ ᱜᱟᱱ ᱧᱮᱞ ᱤᱧ, ᱟᱹᱰᱤ ᱡᱳᱨ ᱛᱤᱧ ᱪᱮᱥᱴᱟ ᱟᱠᱟᱫᱼᱟ ᱚᱠᱟ ᱯᱟᱥᱴᱟ ᱨᱮ ᱪᱤᱯᱠᱟᱹᱣ ᱠᱟᱜ ᱟᱹᱧ᱾ ᱟᱫᱚ ᱯᱷᱟᱭᱱᱟᱞᱤ ᱱᱤᱛᱚᱜ ᱫᱚ ᱚᱱᱟ ᱧᱟᱢ ᱦᱩᱭ ᱠᱮᱜ ᱟᱹᱧ ᱟᱨ ᱴᱷᱤᱠ ᱰᱤᱨᱮᱠᱥᱚᱱ ᱨᱮ ᱫᱚᱦᱚ ᱠᱟᱛᱮ ᱱᱤᱛᱚᱜ ᱫᱚ ᱱᱟᱦᱟᱜ ᱥᱤᱞᱟᱹᱭᱤᱧ ᱟᱨᱟᱢᱵᱷᱚᱭ ᱞᱟᱹᱜᱤᱫ᱾ ᱟᱨᱦᱚᱸ ᱤᱧᱟᱹᱜ ᱯᱟᱹᱪᱷᱞᱟᱹ ᱥᱮᱱ ᱨᱮᱫᱚ ᱥᱟᱜᱚᱨᱤᱠᱟ ᱫᱩᱲᱩᱵ ᱟᱠᱟᱱᱟᱭ ᱟᱨ ᱩᱱᱤ ᱦᱚᱸ ᱫᱚᱢᱮ ᱡᱳᱨ ᱨᱟᱹᱜᱤ ᱪᱟᱵᱟ ᱟᱠᱟᱱᱟᱭ ᱚᱱᱟ ᱯᱞᱮᱠᱮᱴ ᱜᱮ ᱥᱤᱞᱟᱹᱭ ᱵᱟᱭ ᱜᱟᱱᱮᱫ ᱠᱷᱟᱹᱛᱤᱨ ᱛᱮ᱾ ନା, ଟିକେ ଦେଖେଇଲି। ଛାଡ଼ି ଦେଇକି ପଳେଇ ଯିବା ପରେ ହଉନାହିଁ ହାତ ପ୍ଲେକେଟଟା। ଆଉ? 50 ଥର ଖୋଲି ସାରିଲିନି ଗୁଣି। ହଁ। ତୋର ଇରାଦା ମୁଁ ଜାଣିପାରିଲି ରେ। ତୁ କିସଟା କହିବା ପାଇଁ ଚାହିଁଥିଲୁ। ଏଇଟା ହିଁ ଆଉ। ଯାହା ହଉ, ବଢ଼ିଆ ସେ ହେଇଗଲା ବେ। ପୁରା କରିଦେଲୁ ତୁ ମୋର ଭିଡ଼ିଓଟାକୁ। ᱥᱟᱹᱨᱤᱜᱮ ᱟᱹᱰᱤ ᱠᱷᱩᱥᱤ, ᱦᱮᱸ᱾ ᱡᱟᱦᱟᱸ ᱨᱮ ᱡᱚᱴᱟᱣ ᱡᱚᱴᱟᱣᱮᱢ ᱠᱟᱹᱢᱤᱭᱟ ᱥᱮ, ᱚᱸᱰᱮ ᱫᱚ ᱨᱚᱲ ᱞᱟᱸᱫᱟ ᱛᱮᱜᱮ ᱠᱷᱟᱹᱞᱤ ᱟᱸᱫᱳᱲ ᱪᱟᱵᱟ ᱠᱚᱜᱼᱟ, ᱦᱮᱸ᱾ ᱮᱱᱤ ᱴᱟᱭᱤᱢ ᱠᱷᱟᱹᱞᱤ ᱢᱚᱡᱟ ᱠᱟᱛᱷᱟ, ᱯᱷᱚᱱᱤ ᱠᱟᱛᱷᱟ ᱠᱚᱜᱮ᱾ ᱮᱱᱤ ᱴᱟᱭᱤᱢ ᱨᱚᱲᱟᱢ ᱞᱟᱸᱫᱟᱢ, ᱛᱤᱱᱨᱮ ᱴᱟᱭᱤᱢ ᱪᱟᱵᱟᱜᱼᱟ ᱴᱷᱤᱠᱟᱹ ᱵᱟᱢ ᱴᱷᱤᱠᱟᱹ ᱡᱚᱝᱟ᱾ ᱱᱚᱰᱮ ᱫᱚ ᱤᱧᱟᱹᱜ ᱵᱚᱵᱤᱱ ᱠᱮᱥ ᱨᱮ ᱥᱩᱛᱟᱹᱢ ᱯᱨᱚᱵᱞᱮᱢ ᱫᱮᱠᱷᱟᱣ ᱜᱚᱫᱮᱫ ᱛᱟᱦᱮᱸᱫ᱾ ᱟᱨ ᱚᱱᱟ ᱠᱷᱟᱹᱛᱤᱨ ᱛᱮ ᱚᱱᱟ ᱠᱞᱤᱭᱟᱨ ᱵᱟᱲᱟ ᱠᱟᱛᱮ ᱟᱫᱚ ᱱᱚᱣᱟ ᱠᱚᱞᱚᱨᱤᱧ ᱥᱤᱞᱟᱹᱭᱮᱫᱟ᱾ ᱤᱱᱟᱹ ᱚᱠᱛᱚ ᱨᱮ ᱠᱷᱟᱱ ᱤᱧ ᱠᱚᱵᱤᱛᱟ ᱥᱮᱴᱮᱨ ᱜᱚᱫ ᱮᱱᱟ᱾ ᱮᱠᱪᱩᱭᱮᱞᱤ ᱩᱱᱤ ᱫᱚ ᱠᱚᱞᱚᱨᱮ ᱞᱟᱜᱟᱣᱮᱫᱼᱟ, ᱟᱨ ᱚᱱᱟ ᱠᱚᱞᱚᱨ ᱫᱚ ᱢᱚᱡᱽ ᱛᱮ ᱵᱟᱭ ᱯᱨᱮᱥ ᱟᱠᱟᱫᱼᱟ, ᱞᱟᱦᱟ ᱨᱮᱜᱮ ᱩᱱᱤ ᱫᱚ ᱥᱤᱞᱟᱹᱭ ᱜᱚᱫ᱾ ଏମିତି ରଖିଲ, ହେଲା। ତମର ଏଇଆଡ଼େ ଫ୍ୟୁଜିଂ ଲଗେଇଛ ନା, ଏଇଆଡ଼େ ଧରିବ, ଏମିତି କରିକି। ଏମିତି ଯଦି ରଖିଲ, ହେଲା, ଦେଇକି ଆରଟା ମାରିଲ, ପୁଣି ଆହୁରି ହାତରେ ଏମିତି ସିଧା କଲ, ଆହୁରି ପ୍ରେସ୍ କଲ, ଏମିତି କରି କରିକା ତମେ ସାଇଜରେ ନେଇ ଆସିବ। ᱮᱭ ᱯᱷᱤᱭᱩᱡᱤᱝ ᱴᱟ ᱢᱮᱱᱟᱜᱼᱟ, ᱵᱟᱝᱠᱟ ᱦᱩᱭᱩᱜ ᱠᱟᱱᱟ᱾ ନା, ବାଙ୍କା ହେଇନି। ତୋର ଯୋଉ ଗୋଟେ ପଏଣ୍ଟରୁ ଛାଡ଼ିକି ସିଲେଇ ମାରିବାର ଥିଲା, ସେଟାକୁ ପାଖେଇ ଦେଇଛୁ ସିଲେଇଟା, ସେଇଥିପାଇଁ ସେଭଳିଆ ହଉଛି, ହେଲା। ଟିକେ ଢିଲା ରଖିଥିଲେ ତ ହେଇଯାଇଥାନ୍ତା, ଯା, ଏମିତି। ᱛᱮᱦᱮᱧ ᱫᱚ ᱤᱧ ᱫᱚ ᱥᱤᱞᱟᱹᱭ ᱨᱮ ᱡᱟᱫᱟ ᱴᱟᱭᱤᱢ ᱫᱚ ᱵᱟᱹᱧ ᱮᱢ ᱟᱠᱟᱫᱼᱟ᱾ ᱦᱟᱹᱱᱤ ᱦᱚᱦᱚᱣᱟᱢ ᱞᱟᱹᱜᱤᱫ, ᱱᱟᱹᱭ ᱦᱚᱦᱚᱣᱟᱢ ᱞᱟᱹᱜᱤᱫ, ᱦᱟᱹᱱᱤ ᱜᱟᱹᱫᱩᱡ, ᱱᱟᱹᱭ ᱜᱟᱹᱫᱩᱡ, ᱦᱟᱱᱟ ᱞᱟᱹᱭ ᱢᱮ, ᱱᱟᱣᱟ ᱞᱟᱹᱭ ᱢᱮ, ᱚᱱᱠᱟ ᱛᱮᱜᱮ ᱴᱟᱭᱤᱢ ᱪᱟᱵᱟᱭ ᱠᱮᱜᱼᱟ᱾ ଆଜି ଆମର କ୍ୟାମେରାମ୍ୟାନର ମୁଡ୍ ଅଫ୍ ଅଛି ନା, ସେଇଥିପାଇଁ ସେ ଆଉ କ୍ୟାମେରାମ୍ୟାନ୍ ପାଇଁ ରେଡି ହଉନି। 10 ଥର ଖୋଲିଲା, ସିଲେଇ କଲା, ଖୋଲିଲା। ଏମିତି ନା, ଏମିତି, ଏମିତି ନା। ହଁ ଭାଇ, ହଁ। ᱤᱧᱟᱹᱜ ᱯᱟᱹᱪᱷᱞᱟᱹ ᱨᱮ ᱥᱟᱜᱚᱨᱤᱠᱟ ᱢᱮᱱᱟᱭᱟ᱾ ᱤᱧ ᱤᱱᱤ ᱵᱷᱟᱣᱡᱩᱣᱟᱜ ᱫᱚᱛᱚᱧ ᱥᱤᱞᱟᱹᱭᱟ, ᱮᱱᱤ ᱴᱟᱭᱤᱢ ᱠᱷᱟᱹᱞᱤ, "ᱞᱚᱠᱷᱢᱤᱱᱟ, ᱞᱚᱠᱷᱢᱤᱱᱟ, ᱫᱟᱭᱟ ᱢᱮ, ᱱᱚᱰᱮᱧ ᱱᱚᱝᱠᱟᱭᱮᱜᱼᱟ, ᱱᱚᱰᱮᱧ ᱱᱚᱝᱠᱟᱭᱮᱜᱼᱟ᱾" ᱟᱫᱚᱧ ᱢᱮᱱᱟ, ᱦᱟᱯᱮ ᱟᱯᱮ ᱠᱚ ᱥᱟᱢᱟᱝ ᱨᱮ ᱠᱟᱹᱴᱤᱡ ᱵᱟᱨ ᱯᱚᱫᱤᱧ ᱮᱜᱮᱨ ᱧᱚᱜ ᱞᱮᱜᱮ᱾ ᱚᱱᱮ ᱛᱚᱢ ᱜᱟᱱ ᱠᱮᱜᱼᱟ ᱟᱨ ᱪᱮᱫ? ᱦᱮᱸ? ᱠᱷᱟᱹᱞᱤ ᱪᱟᱯᱩᱭ ᱪᱟᱯᱩ ᱠᱮᱜᱼᱟ, ᱪᱟᱯᱩᱭ ᱪᱟᱯᱩ ᱠᱮᱜᱼᱟ, ᱪᱟᱯᱩᱭ ᱪᱟᱯᱩ ᱠᱮᱜᱼᱟ᱾ ᱦᱳᱭ ᱛᱚ, ᱱᱚᱜᱼᱚ ᱱᱤᱭᱟᱹ, ᱱᱚᱣᱟ ᱥᱚᱡᱷᱮ ᱥᱚᱡᱷᱮ ᱛᱮᱜᱮᱢ ᱥᱤᱞᱟᱹᱭ ᱤᱫᱤᱭᱟ᱾ ᱱᱚᱜᱼᱚᱭ ᱤᱭᱟᱹ ᱱᱚᱜᱼᱚᱭ, ᱱᱚᱜᱼᱚᱭ᱾ ᱪᱮᱫ ᱛᱮ? ଏଇଠି କେଉଁଠି ଯାକେ ପହଞ୍ଚେଇବି ସେଇଟା ଭାବୁଛି, ଏଇଠୁ ମାରିବି। ଇଆଡ଼େ କେତେ ଅଛି ଆମର? 1.5 ଇଞ୍ଚ। ବେଶୀ ଏଇଠି ଯଦି ହେଉଛି। ଅଧିକ ହେଇଯାଉଛି ବେ, 2 ପାଖାପାଖି ହେଇଯାଉଛି। କାଟିବା ଆଉ ଟିକେ। ଏଇଟା ତ ନିହାତି କାଟତେ ହିଁ ପଡ଼ିବ। ହେଇଗଲା। ହଁ, କରୁଛି, କରୁଛି। ରୁହ, ମୁଁ ବେଡ଼େ ଜୋର ଟେନସନରେ ଅଛି। ଠିକ୍ ଅଛି ବେ, ହେଲା। ତୁ ଏଇଠୁ ଇଆଡ଼କୁ ନେଇ ଆସେ 1 ଇଞ୍ଚ, ସେଠି ଚିହ୍ନ ଦେ, ସେଇଠି ହିଁ ସିଲେଇଟା ମାରିବୁ। ଏଇ କଥାଟା କହିଥାନ୍ତୁ ନା। ᱥᱟᱜᱚᱨᱤᱠᱟ ᱛᱟᱵᱚᱱᱮ ᱠᱚᱨᱟᱣᱮᱜᱼᱟ᱾ ᱟᱨ ᱱᱩᱭ ᱢᱟ ᱯᱟᱜᱽᱞᱤ ᱪᱟᱵᱟᱭᱮᱱᱟ᱾ ᱮᱠᱪᱩᱭᱮᱞᱤ ᱱᱩᱭ ᱫᱚ ᱥᱤᱞᱟᱹᱭ ᱛᱮᱫᱚ ᱵᱟᱭ ᱯᱟᱜᱽᱞᱤ ᱠᱟᱱᱟ, ᱱᱩᱭ ᱫᱚ ᱤᱧᱟᱹᱜ ᱨᱚᱲ ᱮᱜᱮᱨ ᱛᱮᱜᱮ ᱯᱟᱜᱽᱞᱤ ᱠᱟᱱᱟᱭ᱾ ᱥᱚᱠᱛᱚᱧ ᱮᱜᱮᱨᱮ ᱠᱟᱱᱟ᱾ ᱱᱤᱛᱚᱜ ᱜᱮ ᱡᱟᱦᱟᱸᱢ ᱮᱜᱮᱨ ᱫᱟᱲᱮᱭᱟᱜᱼᱟ, ᱡᱟᱦᱟᱸ ᱡᱟᱹᱛᱤ ᱨᱟᱜᱚ ᱠᱚ ᱛᱟᱦᱮᱸ ᱠᱚᱜᱼᱟ, ᱱᱚᱣᱟ ᱞᱟᱹᱭ ᱵᱟᱦᱱᱟ ᱛᱮᱜᱮ ᱮᱜᱮᱨᱮᱢ᱾ ᱛᱟᱭᱚᱢ ᱫᱚ ᱵᱟᱭ ᱮᱜᱮᱨ ᱜᱮᱭᱟ, ᱚᱱᱟ ᱟᱹᱰᱤ ᱵᱟᱹᱲᱛᱤ ᱜᱮ ᱮᱜᱮᱨᱟ᱾ ᱥᱚᱠᱛᱚ ᱮᱜᱮᱨ ᱫᱟᱲᱮᱭᱟᱜᱼᱟ᱾